ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱫᱩᱠ ᱠᱷᱚᱵᱚᱨ ᱫᱚ ᱱᱚᱣᱟ, ᱠᱤᱪᱷᱩ ᱫᱤᱱ ᱞᱟᱦᱟᱨᱮ ᱢᱤᱫ ᱨᱟᱯᱷᱮᱞ ᱧᱩᱛᱩᱢᱟᱱ ᱦᱟᱹᱛᱤ ᱵᱚᱸᱜᱟ ᱛᱟᱞᱟᱭᱮᱱᱟᱭ᱾ ᱟᱵᱚ ᱫᱚ ᱦᱟᱸᱜ ᱴᱷᱟᱹᱠᱩᱨ ᱵᱚᱱ ᱢᱮᱛᱟ ᱠᱚ ᱠᱟᱱᱟ, ᱢᱮᱱᱠᱷᱟᱱ ᱦᱟᱸᱜ ᱥᱩᱫᱷ ᱞᱮᱝᱜᱩᱭᱮᱡᱽ ᱫᱚ ᱦᱩᱭᱩᱜ ᱠᱟᱱᱟ ᱚᱱᱟ ᱨᱮᱱᱟᱜ ᱫᱚ ᱦᱟᱸᱜ ᱦᱟᱹᱛᱤ, ᱮᱞᱤᱯᱷᱮᱱᱴ ᱡᱟᱦᱟᱸᱭ ᱵᱚᱱ ᱢᱮᱛᱟᱭ ᱠᱟᱱᱟ᱾ ᱛᱚ ᱨᱟᱯᱷᱮᱞ ᱠᱚ ᱧᱩᱛᱩᱢ ᱞᱮᱫᱮᱭᱟ ᱟᱵᱚᱨᱮᱱ ᱦᱚᱲ ᱠᱚ ᱫᱩᱞᱟᱹᱲ ᱛᱮ᱾ ᱩᱱᱤ ᱫᱚ ᱜᱚᱴᱟ ᱯᱟᱞᱮ ᱦᱟᱸᱜ ᱜᱚᱴᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱜᱚᱴᱟ ᱜᱮ ᱦᱟᱸᱜ ᱮ ᱦᱩᱞᱟᱹ ᱪᱟᱢᱠᱟᱣ ᱞᱮᱫᱼᱟ᱾ ᱩᱱᱤ ᱫᱚᱭ ᱦᱟᱲᱟᱢ ᱧᱚᱜ ᱟᱠᱟᱱᱟᱭ, ᱢᱟᱱᱮ ᱵᱚᱭᱚᱥ ᱠᱚᱦᱚᱸ ᱦᱩᱭ ᱤᱫᱤᱭᱟᱠᱟᱱ ᱛᱟᱭᱟ᱾ ᱚᱱᱟ ᱠᱷᱟᱹᱛᱤᱨ ᱩᱱᱤᱭᱟᱜ ᱮᱠᱥᱯᱤᱨᱤᱭᱮᱱᱥ ᱫᱚ ᱟᱹᱰᱤ ᱜᱟᱱ ᱜᱮ ᱫᱤᱥᱚᱢ ᱫᱟᱬᱟ ᱨᱮᱫᱚ᱾ ᱰᱟᱴᱟ ᱠᱚ ᱟᱹᱰᱤ ᱡᱷᱟᱹᱞ ᱡᱷᱟᱹᱞ ᱛᱟᱭᱟ, ᱢᱟᱱᱮ ᱡᱮᱦᱮᱛᱩ ᱵᱚᱭᱚᱥ ᱠᱚ ᱦᱩᱭ ᱟᱠᱟᱱ ᱛᱟᱭᱟ, ᱟᱫᱚ ᱰᱟᱴᱟ ᱦᱚᱸ ᱚᱰᱚᱠ ᱚᱰᱚᱠ ᱛᱮ ᱟᱹᱰᱤ ᱜᱟᱱ ᱡᱷᱟᱹᱞ ᱟᱠᱟᱱ ᱛᱟᱭᱟ᱾ ᱚᱱᱟ ᱠᱷᱟᱹᱛᱤᱨ ᱜᱮ ᱦᱟᱸᱜ ᱩᱱᱤ ᱫᱚ, ᱢᱟᱱᱮ ᱩᱱᱤᱭᱟᱜ ᱮᱡᱽ ᱫᱚ ᱰᱷᱮᱨ ᱜᱮᱭᱟ ᱢᱮᱱᱛᱮ ᱵᱟᱲᱟᱭᱚᱜ ᱠᱟᱱᱟ ᱰᱟᱴᱟ ᱠᱚ ᱧᱮᱞ ᱠᱚᱛᱮ ᱜᱮ᱾ ᱟᱫᱚ ᱠᱟᱛᱷᱟ ᱦᱩᱭᱩᱜ ᱠᱟᱱᱟ, ᱩᱱᱤᱭᱟᱜ ᱮᱠᱴᱤᱵᱷᱤᱴᱤ ᱱᱚᱝᱠᱟ ᱛᱟᱦᱮᱸ ᱠᱟᱱᱟ, ᱪᱟᱹᱞᱤ ᱪᱚᱞᱚᱱ, ᱢᱟᱱᱮ ᱩᱱᱤ ᱫᱚ ᱦᱚᱲ ᱥᱟᱞᱟᱜ ᱮ ᱢᱮᱥᱟᱜ ᱛᱟᱦᱮᱸᱫ᱾ ᱦᱚᱲ ᱥᱟᱞᱟᱜ ᱢᱮᱥᱟᱜ ᱢᱮᱱ ᱫᱚ ᱦᱟᱸᱜ ᱦᱟᱺᱰᱤ ᱯᱟᱹᱨᱣᱟᱹ ᱧᱩ ᱨᱮ ᱫᱩᱲᱩᱵ ᱠᱟᱛᱮ ᱮᱢ ᱧᱩᱭᱟ, ᱜᱟᱛᱮ ᱟᱛᱮ ᱡᱚᱴᱟᱣ ᱟᱛᱮ, ᱚᱱᱠᱟ ᱫᱚ ᱵᱟᱝᱟ᱾ ᱥᱮ ᱦᱟᱸᱜ ᱡᱟᱦᱟᱸ ᱥᱮᱫ ᱢᱟᱨᱠᱮᱴ ᱫᱟᱬᱟᱱ ᱠᱚᱢ ᱪᱟᱞᱟᱜ ᱠᱟᱱᱟ ᱡᱚᱴᱟᱣ ᱟᱛᱮ, ᱚᱱᱠᱟ ᱫᱚ ᱵᱟᱝᱟ᱾ ᱢᱟᱱᱮ ᱦᱚᱲ ᱥᱟᱞᱟᱜ ᱢᱮᱥᱟ ᱢᱮᱱ ᱫᱚ ᱟᱞᱮ ᱥᱮᱫ ᱨᱮ ᱢᱤᱫ ᱫᱷᱟᱣ ᱦᱟᱴ ᱨᱮ ᱦᱮᱡ ᱮᱱᱟᱭ, ᱢᱟᱱᱮ ᱛᱟᱨᱟᱥᱤᱧ ᱵᱮᱲᱟ ᱦᱟᱴ ᱚᱠᱛᱚᱭ ᱥᱮᱴᱮᱨ ᱮᱱᱟᱭ᱾ ᱦᱟᱴ ᱚᱠᱛᱚᱭ ᱥᱮᱴᱮᱨ ᱮᱱᱟᱭ, ᱦᱚᱲ ᱠᱚᱫᱚ ᱠᱚ ᱫᱟᱹᱲ ᱪᱟᱵᱟ ᱠᱮᱜᱼᱟ ᱵᱚᱛᱚᱨ ᱛᱮ, ᱢᱮᱱᱠᱷᱟᱱ ᱩᱱᱤ ᱫᱚ ᱚᱠᱚᱭᱟᱜ ᱦᱚᱸ ᱚᱱᱠᱟ ᱠᱷᱮᱛᱤ ᱫᱚ ᱵᱟᱭ ᱠᱷᱮᱛᱤ ᱞᱮᱜᱼᱟᱭ᱾ ᱵᱮᱸᱜᱟᱲ ᱵᱟᱨᱭᱟᱭ ᱡᱚᱢ ᱠᱮᱜᱼᱟᱭ, ᱟᱹᱲᱩ ᱵᱟᱨᱭᱟ ᱜᱟᱱ, ᱱᱚᱜᱼᱚᱭ ᱱᱚᱣᱟ ᱠᱚ ᱠᱩᱵᱤ ᱠᱚ ᱪᱮᱫ ᱠᱚ ᱛᱟᱦᱮᱱ ᱫᱚ ᱯᱩᱱᱤᱯᱩᱨᱤᱵᱟ, ᱱᱚᱜᱼᱚᱭ ᱱᱚᱣᱟ ᱥᱚᱵᱽᱡᱤ ᱠᱚᱭ ᱡᱚᱢ ᱵᱟᱲᱟ ᱠᱮᱫ ᱛᱮ ᱟᱡᱟᱜ ᱦᱚᱨ ᱦᱚᱨ ᱛᱮ ᱟᱨᱦᱚᱸᱭ ᱪᱟᱞᱟᱣᱮᱱᱟ᱾ ᱦᱚᱨ ᱦᱚᱨ ᱢᱮᱱᱫᱚ ᱥᱚᱲᱚᱠ ᱥᱚᱲᱚᱠ ᱛᱮᱜᱮ ᱛᱟᱲᱟᱢ ᱠᱟᱜᱼᱟᱭ᱾ ᱩᱱᱤ ᱫᱚ ᱡᱟᱹᱥᱛᱤ ᱫᱚ ᱵᱤᱨ ᱦᱚᱨ ᱠᱚᱛᱮ ᱫᱚ ᱵᱟᱭ ᱪᱟᱞᱟᱜᱼᱟ, ᱩᱱᱤ ᱫᱚ ᱥᱚᱲᱚᱠ ᱥᱚᱲᱚᱠ ᱛᱮᱜᱮ ᱢᱟᱹᱱᱢᱤ ᱞᱮᱠᱟ ᱜᱮᱭ ᱥᱮᱱᱚᱜᱼᱟᱭ᱾ ᱢᱟᱱᱮ ᱥᱚᱲᱚᱠ ᱛᱮᱜᱮ ᱛᱟᱲᱟᱢ ᱠᱟᱜᱼᱟᱭ, ᱰᱷᱤᱭᱚ ᱰᱷᱚᱭᱚᱭ ᱛᱟᱲᱟᱢ ᱠᱟᱜᱼᱟᱭ, ᱯᱟᱹᱪᱷᱞᱟᱹ ᱯᱟᱹᱪᱷᱞᱟᱹ ᱛᱮ ᱦᱚᱲ ᱠᱚᱠᱚ ᱠᱩᱫᱟᱹᱣ ᱠᱟᱭᱟ, ᱯᱟᱹᱪᱷᱞᱟᱹ ᱠᱷᱚᱡ ᱪᱩᱯᱤ ᱠᱚᱠᱚ ᱜᱚᱦᱚᱲᱮᱭᱟ, ᱚᱠᱚᱭ ᱥᱟᱞᱟᱜ ᱦᱚᱸ ᱵᱟᱭ ᱞᱟᱜᱟᱜᱼᱟᱭ᱾ ᱪᱮᱫᱟᱜ ᱢᱤᱫᱴᱮᱡ ᱵᱚᱭᱚᱥ ᱦᱩᱭ ᱟᱠᱟᱱ ᱛᱟᱭᱟ, ᱚᱱᱟ ᱠᱷᱟᱹᱛᱤᱨ ᱚᱠᱚᱭ ᱦᱚᱸ ᱪᱮᱫ ᱦᱚᱸ ᱵᱟᱭ ᱢᱮᱛᱟ ᱠᱚᱣᱟᱭ ᱡᱮ ᱮᱴᱟᱜ ᱦᱟᱹᱛᱤ ᱫᱚᱠᱚ ᱯᱷᱟᱸᱫᱟ ᱥᱮ ᱢᱟᱱᱮ ᱟᱹᱪᱩᱨ ᱠᱟᱛᱮ ᱥᱩᱸᱰ ᱠᱚᱛᱮ ᱠᱚ ᱛᱟᱣᱟᱜᱼᱟ, ᱵᱟᱝᱟ᱾ ᱟᱢ ᱥᱩᱭ ᱠᱚᱢ ᱯᱟᱹᱴᱤ ᱨᱮᱦᱚᱸ ᱯᱟᱹᱪᱷᱞᱟᱹ ᱥᱮᱫ ᱨᱮ ᱰᱟᱢᱯᱚᱲ ᱠᱚᱛᱮ ᱪᱮᱫ ᱦᱚᱸ ᱵᱟᱭ ᱪᱤᱠᱟᱹ ᱢᱮᱭᱟ, ᱠᱤ ᱢᱤᱫᱴᱮᱡ ᱴᱷᱮᱸᱜᱟ ᱠᱚᱛᱮ ᱦᱚᱸᱢ ᱯᱟᱹᱪᱷᱞᱟᱹ ᱥᱮᱫ ᱠᱷᱚᱱ ᱡᱩᱫᱤᱢ ᱦᱩᱲᱩᱝᱮᱭᱟ ᱵᱟᱠᱷᱟᱡ ᱮᱢ ᱫᱟᱞᱮ ᱨᱮᱦᱚᱸ ᱪᱮᱫ ᱦᱚᱸ ᱵᱟᱭ ᱪᱤᱠᱟᱹ ᱢᱮᱭᱟ, ᱛᱟᱲᱟᱢ ᱠᱟᱜᱼᱟᱭ, ᱟᱡ ᱫᱚᱭ ᱛᱟᱲᱟᱢ ᱠᱟᱜᱼᱟᱭ᱾ ᱛᱚ ᱱᱚᱜᱼᱚᱭ ᱱᱚᱝᱠᱟ ᱦᱚᱲ ᱠᱚ ᱥᱟᱞᱟᱜ ᱮ ᱢᱮᱥᱟᱜ ᱛᱟᱦᱮᱸᱜᱼᱟ᱾ ᱟᱫᱚ ᱩᱱᱤ ᱫᱚ ᱦᱟᱸᱜ ᱫᱩᱞᱟᱹᱲ ᱛᱮ ᱨᱟᱯᱷᱮᱞ ᱠᱚ ᱧᱩᱛᱩᱢ ᱞᱮᱫᱮᱭᱟ ᱟᱵᱚᱨᱮᱱ ᱦᱚᱲ ᱠᱚ᱾ ᱟᱫᱚ ᱠᱤᱪᱷᱩ ᱫᱤᱱ ᱞᱟᱦᱟᱨᱮ ᱴᱨᱮᱱ ᱮᱠᱥᱤᱰᱮᱱᱴ ᱛᱮ ᱩᱱᱤ ᱫᱚ ᱦᱟᱸᱜ ᱮ ᱵᱚᱸᱜᱟ ᱛᱟᱞᱟᱭᱮᱱᱟ, ᱢᱮᱱᱫᱚ ᱜᱚᱡ ᱮᱱᱟᱭ᱾ ᱟᱪᱪᱷᱟ, ᱜᱚᱡ ᱮᱱᱟᱭ, ᱩᱱᱤ ᱢᱟ ᱦᱟᱸᱜ ᱥᱚᱨᱚᱜᱽ ᱥᱮᱨᱢᱟ ᱛᱮ ᱪᱟᱞᱟᱣᱮᱱ ᱜᱮᱭᱟᱭ ᱦᱟᱸᱜ, ᱡᱮᱦᱮᱛᱩ ᱩᱱᱤᱭᱟᱜ ᱦᱚᱲᱢᱚ ᱨᱮᱦᱚᱸ ᱟᱛᱢᱟ ᱛᱟᱦᱮᱸ ᱠᱟᱱᱟ᱾ ᱟᱫᱚ ᱟᱹᱰᱤᱜᱟᱱ ᱦᱚᱲ, ᱡᱟᱦᱟᱸᱭ ᱦᱚᱲ ᱩᱱᱤ ᱦᱟᱹᱛᱤ ᱦᱟᱸᱜ ᱠᱚ ᱠᱩᱫᱟᱹᱭ ᱠᱟᱱ ᱛᱟᱦᱮᱸᱜᱼᱟ, ᱩᱱᱠᱩ ᱫᱚ ᱡᱷᱚᱛᱚ ᱦᱚᱲ ᱩᱱᱤ ᱜᱮᱴ ᱠᱤᱯᱚᱨ ᱠᱚ ᱫᱚᱥᱟᱭ ᱠᱟᱱᱟ᱾ ᱢᱟᱱᱮ ᱜᱮᱴ ᱠᱤᱯᱚᱨ ᱡᱟᱦᱟᱸᱭ ᱫᱚ ᱟᱵᱚ ᱜᱮᱴ ᱮ ᱞᱟᱜᱟᱣ ᱞᱮᱜᱼᱟᱭ, ᱟᱫᱚ ᱩᱱᱠᱩ ᱠᱚ ᱵᱷᱟᱹᱵᱤᱭᱮᱜᱼᱟ ᱜᱮᱴ ᱯᱟᱞᱮ ᱡᱷᱤᱡ ᱞᱮᱠᱷᱟᱱ ᱫᱚ ᱦᱟᱹᱛᱤ ᱦᱟᱸᱜ ᱮ ᱯᱟᱨᱚᱢ ᱠᱚᱜᱼᱟᱭ ᱦᱟᱱᱟ ᱯᱟᱥᱴᱟ, ᱟᱫᱚᱭ ᱵᱟᱧᱪᱟᱣ ᱠᱚᱜᱼᱟᱭ᱾ ᱢᱮᱱᱠᱷᱟᱱ ᱱᱚᱣᱟ ᱫᱚ ᱵᱷᱩᱞ ᱫᱷᱟᱨᱚᱱᱟ ᱠᱟᱱᱟ᱾ ᱜᱮᱴ ᱡᱷᱤᱡ ᱯᱚᱨᱮ ᱦᱚᱸ ᱩᱱᱤ ᱦᱟᱹᱛᱤ ᱫᱚ ᱚᱱᱠᱟ ᱛᱮᱜᱮ ᱪᱟᱞᱟᱣ ᱠᱚᱜᱼᱟᱭ᱾ ᱤᱱᱥᱤᱰᱮᱱᱴ ᱫᱚ ᱱᱚᱝᱠᱟ ᱦᱩᱭ ᱟᱠᱟᱱᱟ, ᱜᱮᱴ ᱢᱟ ᱢᱟᱨᱟᱣ ᱟᱠᱟᱱᱟ, ᱨᱮᱞ ᱜᱮᱴ, ᱦᱟᱹᱛᱤ ᱦᱟᱸᱜ ᱮ ᱴᱟᱸᱰᱟ ᱯᱟᱨᱚᱢ ᱠᱟᱜᱼᱟᱭ᱾ ᱴᱟᱸᱰᱟ ᱯᱟᱨᱚᱢ ᱠᱟᱛᱮ ᱱᱟᱥᱮᱱᱟᱜ ᱦᱟᱸᱜ ᱮ ᱛᱟᱲᱟᱢ ᱠᱟᱜᱼᱟᱭ, ᱴᱨᱮᱱ ᱥᱮᱴᱮᱨ ᱟᱠᱟᱱᱟ, ᱮᱠᱥᱯᱨᱮᱥ ᱴᱨᱮᱱ ᱠᱟᱱᱟ, ᱫᱷᱚᱠᱟ ᱟᱠᱟᱱᱟᱭ, ᱯᱩᱨᱟᱹᱭ ᱜᱚᱡ ᱛᱟᱨᱟ ᱟᱠᱟᱱᱟᱭ᱾ ᱟᱫᱚ ᱡᱩᱫᱤ ᱦᱚᱸ ᱴᱨᱮᱱ ᱢᱟᱱᱮ ᱵᱟᱝ ᱥᱮᱴᱮᱨ ᱠᱚᱜᱼᱟ, ᱟᱨ ᱡᱩᱫᱤ ᱦᱚᱸ ᱜᱮᱴ ᱮ ᱡᱷᱤᱡ ᱠᱮᱭᱟᱭ, ᱮᱱᱛᱮ ᱨᱮᱦᱚᱸ ᱩᱱᱤ ᱦᱟᱹᱛᱤ ᱫᱚ ᱜᱮᱴ ᱡᱷᱤᱡ ᱛᱟᱭᱚᱢ ᱦᱚᱸ ᱩᱱᱤ ᱫᱚ ᱦᱟᱱᱛᱮ ᱫᱚ ᱢᱟᱲᱟᱝ ᱥᱮᱫ ᱫᱚ ᱵᱟᱭ ᱪᱟᱞᱟᱣ ᱠᱚᱜᱼᱟ, ᱚᱱᱟ ᱴᱨᱮᱱ ᱥᱚᱲᱚᱠ ᱥᱚᱲᱚᱠ ᱛᱮᱜᱮ ᱪᱟᱞᱟᱣ ᱠᱚᱜᱼᱟᱭ᱾ ᱪᱮᱫᱟᱜ ᱥᱮ ᱦᱟᱱᱛᱮ ᱨᱮᱦᱚᱸ ᱦᱚᱲ ᱢᱮᱱᱟᱜ ᱠᱚᱣᱟ ᱵᱩᱨᱩᱫ ᱵᱩᱨᱩᱫ᱾ ᱟᱪᱪᱷᱟ, ᱜᱮᱴ ᱠᱟᱱᱟ, ᱢᱤᱫᱴᱟᱝ ᱜᱮᱴ ᱨᱮᱫᱚ ᱢᱤᱫ ᱯᱟᱥᱴᱟ ᱨᱮᱫᱚ ᱦᱚᱲ ᱫᱚ ᱵᱟᱠᱚ ᱛᱟᱦᱮᱱᱟ, ᱵᱟᱱᱟᱨ ᱯᱟᱥᱴᱟ ᱨᱮ ᱦᱚᱲ ᱠᱚ ᱛᱟᱦᱮᱱᱟ, ᱯᱟᱹᱪᱷᱞᱟᱹ ᱯᱟᱥᱴᱟ ᱨᱮᱦᱚᱸ ᱥᱟᱢᱟᱝ ᱯᱟᱥᱴᱟ ᱨᱮᱦᱚᱸ᱾ ᱟᱫᱚ ᱵᱟᱨ ᱯᱟᱥᱴᱟ ᱨᱮ ᱡᱩᱫᱤ ᱦᱚᱲ ᱠᱚ ᱛᱟᱦᱮᱱᱟ, ᱦᱟᱹᱛᱤ ᱚᱠᱟ ᱥᱮᱱ ᱮ ᱪᱟᱞᱟᱜᱼᱟᱭ? ᱚᱱᱟ ᱥᱚᱲᱚᱠ ᱥᱚᱲᱚᱠ ᱛᱮᱜᱮ ᱛᱟᱲᱟᱢᱟᱭ, ᱢᱟᱱᱮ ᱨᱮᱞᱣᱮ ᱴᱨᱟᱠ ᱛᱮᱜᱮ ᱛᱟᱲᱟᱢᱟᱭ, ᱚᱱᱠᱟ ᱛᱮᱜᱮ ᱦᱟᱸᱜ ᱯᱷᱟᱸᱠᱟ᱾ ᱛᱚ ᱩᱱᱤ ᱫᱚ ᱡᱟᱦᱟᱸ ᱞᱮᱠᱟ ᱨᱮᱜᱮ ᱫᱷᱚᱠᱟ ᱠᱚᱜ ᱜᱮᱭᱟᱭ᱾ ᱠᱟᱛᱷᱟ ᱫᱚ ᱦᱩᱭᱩᱜ ᱠᱟᱱᱟ ᱱᱚᱣᱟ᱾ ᱟᱫᱚ ᱱᱩᱠᱩ ᱡᱟᱦᱟᱸᱭ ᱠᱚ ᱦᱚᱲ ᱦᱟᱸᱜ, ᱡᱟᱦᱟᱸᱭ ᱠᱚᱵᱚᱱ ᱞᱟᱹᱭᱮᱜᱼᱟ ᱜᱮᱴ ᱠᱤᱯᱚᱨᱟᱜ ᱵᱷᱩᱞ, ᱟᱨ ᱟᱫᱷᱟᱱ ᱠᱚ ᱞᱟᱹᱭᱮᱜᱼᱟ ᱨᱮᱞ ᱜᱟᱹᱰᱤᱭᱟᱜ ᱵᱷᱩᱞ, ᱩᱱᱤ ᱛᱤᱸᱜᱩ ᱧᱚᱜ ᱠᱮᱭᱟᱭ, ᱢᱮᱱᱠᱷᱟᱱ ᱯᱨᱚᱠᱨᱤᱛᱚ ᱵᱷᱩᱞ ᱫᱚ ᱚᱠᱚᱭ ᱦᱚᱸ ᱵᱟᱠᱚ ᱞᱟᱹᱭᱮᱜᱼᱟ ᱚᱠᱚᱭᱟᱜ ᱵᱷᱩᱞ᱾ ᱯᱨᱚᱠᱨᱤᱛᱚ ᱵᱷᱩᱞ ᱫᱚ ᱩᱱᱠᱩ ᱡᱟᱦᱟᱸ ᱛᱤᱱᱟᱹᱜ ᱜᱮ ᱦᱟᱸᱜ ᱠᱤᱥᱟᱹᱬ ᱦᱚᱲ ᱪᱷᱟᱹᱛᱤᱠ ᱢᱮᱱᱟᱜ ᱠᱟᱜ ᱠᱚᱣᱟ, ᱱᱩᱜᱼᱩ ᱱᱩᱠᱩᱣᱟᱜ ᱵᱷᱩᱞ ᱠᱟᱱᱟ ᱯᱨᱚᱠᱨᱤᱛᱚ ᱵᱷᱩᱞ ᱫᱚ᱾ ᱚᱠᱟ ᱞᱮᱠᱟᱧ ᱞᱟᱹᱭᱮᱜᱼᱟ, ᱯᱩᱨᱟᱹ ᱜᱟᱹᱦᱤᱨ ᱧᱚᱜ ᱵᱚᱱ ᱵᱩᱡᱷᱟᱹᱣᱟ, ᱵᱷᱤᱛᱤᱨ ᱧᱚᱜ ᱵᱚᱱ ᱵᱚᱞᱚᱱᱟ᱾ ᱵᱷᱤᱛᱤᱨ ᱢᱮᱱᱫᱚ ᱚᱲᱟᱜ ᱵᱷᱤᱛᱤᱨ ᱫᱚ ᱦᱟᱸᱜ ᱵᱟᱝᱟ, ᱱᱚᱣᱟ ᱠᱟᱛᱷᱟ ᱨᱮᱱᱟᱜ ᱵᱷᱤᱛᱤᱨ, ᱢᱩᱞ ᱥᱮᱱ ᱵᱚᱱ ᱥᱮᱱᱚᱜᱼᱟ᱾ ᱠᱤᱥᱟᱹᱬ ᱦᱚᱲ, ᱪᱷᱟᱹᱛᱤᱠ ᱦᱚᱲ ᱪᱮᱫᱟᱜ ᱤᱧ ᱞᱟᱹᱭ ᱠᱮᱜᱼᱟ? ᱟᱪᱪᱷᱟ, ᱵᱤᱨ ᱫᱷᱟᱨᱮ ᱠᱚᱨᱮ, ᱵᱩᱨᱩ ᱫᱷᱟᱨᱮ ᱠᱚᱨᱮ ᱚᱠᱚᱭ ᱠᱚ ᱛᱟᱦᱮᱱ ᱠᱟᱱᱟ? ᱟᱹᱫᱤᱵᱟᱹᱥᱤ ᱦᱚᱲ, ᱟᱵᱚ ᱥᱟᱱᱛᱟᱲ ᱦᱚᱲ ᱠᱚ ᱛᱟᱦᱮᱱ ᱠᱟᱱᱟ᱾ ᱛᱮᱦᱮᱧ ᱜᱟᱯᱟ ᱫᱚ ᱵᱟᱠᱚ ᱛᱟᱦᱮᱱ ᱠᱟᱱᱟ, ᱟᱹᱰᱤ ᱥᱮᱫᱟᱭ ᱥᱮᱫᱟᱭ ᱠᱷᱚᱡ ᱠᱚ ᱛᱟᱦᱮᱱ ᱠᱟᱱᱟ᱾ ᱟᱨ ᱥᱮᱫᱟᱭ ᱥᱮᱫᱟᱭ ᱠᱷᱚᱡ ᱦᱟᱹᱛᱤ, ᱛᱟᱹᱨᱩᱵ, ᱵᱟᱱᱟ, ᱠᱩᱞ ᱡᱷᱚᱛᱚ ᱵᱤᱨ ᱨᱮ ᱢᱮᱱᱟᱜ ᱠᱟᱜ ᱠᱚᱣᱟ, ᱛᱮᱦᱮᱧ ᱫᱷᱟᱹᱵᱤᱡ ᱦᱚᱸ ᱢᱮᱱᱟᱜ ᱠᱚᱣᱟ᱾ ᱢᱮᱱᱠᱷᱟᱱ ᱱᱩᱠᱩ ᱛᱤᱱᱟᱹᱜ ᱜᱟᱱ ᱡᱚᱱᱛᱩ ᱫᱚ, ᱦᱟᱹᱛᱤ ᱠᱚ, ᱛᱟᱹᱨᱩᱵ ᱠᱚ, ᱱᱩᱠᱩ ᱠᱚ ᱱᱤᱛᱚᱜ ᱵᱟᱹᱭ ᱵᱟᱹᱭ ᱛᱮ ᱵᱤᱨ ᱠᱷᱚᱱ ᱠᱚ ᱥᱟᱦᱟᱜ ᱠᱟᱱᱟ᱾ ᱪᱮᱫ ᱠᱷᱟᱹᱛᱤᱨ? ᱪᱮᱫ ᱟᱹᱫᱤᱵᱟᱹᱥᱤ ᱦᱚᱲ ᱠᱚ ᱰᱷᱮᱨᱮᱱᱟ, ᱵᱤᱨ ᱵᱚᱱ ᱢᱟᱜ ᱥᱟᱯᱷᱟ ᱠᱮᱜᱼᱟ? ᱱᱚᱣᱟ ᱫᱚ ᱵᱷᱩᱞ ᱫᱷᱟᱨᱚᱱᱟ᱾ ᱟᱹᱫᱤᱵᱟᱹᱥᱤ ᱦᱚᱲ ᱫᱚ ᱤᱱᱠᱟᱹ ᱜᱮ ᱢᱮᱱᱟᱜ ᱵᱚᱱᱟ᱾ ᱦᱚᱸ, ᱢᱤᱫᱴᱮᱱ ᱦᱟᱲᱟᱢᱮ ᱜᱚᱡ ᱮᱱᱟᱭ ᱟᱨ ᱢᱤᱫᱴᱮᱱ ᱦᱚᱯᱚᱱᱮ ᱡᱟᱱᱟᱢ ᱮᱱᱟᱭ, ᱚᱱᱠᱟ᱾ ᱵᱟᱠᱷᱟᱡ ᱫᱚ ᱠᱤᱪᱷᱩ ᱜᱟᱱ ᱠᱚ ᱰᱷᱮᱨ ᱟᱠᱟᱱᱟ, ᱠᱤᱪᱷᱩ ᱜᱟᱱ ᱡᱟᱦᱟᱸᱭ ᱠᱚ ᱰᱷᱮᱨ ᱟᱠᱟᱱᱟ ᱩᱱᱠᱩ ᱢᱟ ᱵᱟᱡᱟᱨ ᱥᱮᱫ ᱠᱚ ᱪᱟᱞᱟᱣᱮᱱᱟ᱾ ᱡᱟᱦᱟᱸᱭ ᱠᱚᱠᱚ ᱰᱷᱮᱨ ᱵᱟᱲᱟ ᱟᱠᱟᱱᱟ ᱵᱟᱡᱟᱨ ᱥᱮᱫ ᱠᱚ ᱪᱟᱞᱟᱣᱮᱱᱟ᱾ ᱟᱨ ᱡᱟᱦᱟᱸᱭ ᱠᱚ ᱢᱮᱱᱟᱜ ᱵᱚᱱᱟ, ᱤᱱᱟᱹ ᱫᱷᱟᱨᱮ ᱠᱚᱨᱮ ᱜᱮ ᱢᱮᱱᱟᱜ ᱠᱟᱜ ᱵᱚᱱᱟ᱾ ᱢᱮᱱᱠᱷᱟᱱ ᱪᱷᱟᱹᱛᱤᱠ ᱦᱚᱲ ᱫᱚ, ᱱᱩᱠᱩ ᱠᱤᱥᱟᱹᱬ ᱠᱚ ᱫᱚ ᱪᱮᱫ ᱠᱚ ᱪᱤᱠᱟᱹᱭᱟ? ᱯᱷᱮᱠᱴᱨᱤ ᱵᱮᱱᱟᱣᱟᱠᱚ᱾ ᱢᱤᱫᱴᱮᱱ ᱟᱨᱚᱵᱯᱚᱛᱤ ᱯᱷᱮᱠᱴᱨᱤ ᱵᱮᱱᱟᱣ ᱥᱟᱱᱟᱭᱮ ᱠᱟᱱᱟ, ᱯᱷᱮᱠᱴᱨᱤ ᱵᱮᱱᱟᱣ ᱥᱟᱱᱟᱭᱮ ᱠᱷᱟᱱ ᱫᱚ ᱪᱮᱫ ᱮ ᱪᱤᱠᱟᱹᱭᱟ? ᱩᱱᱤ ᱪᱟᱞᱟᱜᱼᱟᱭ, ᱡᱟᱭᱜᱟᱭ ᱯᱟᱱᱛᱮᱭᱟᱭ, ᱵᱤᱨ ᱫᱷᱟᱨᱮ ᱨᱮ ᱯᱩᱨᱟᱹ ᱢᱟᱜ ᱥᱟᱯᱷᱟᱭᱟᱭ ᱚᱱᱟ ᱡᱟᱭᱜᱟ᱾ ᱟᱞᱮ ᱮᱨᱤᱭᱟ ᱨᱮ ᱢᱤᱫᱴᱟᱝ ᱵᱨᱚᱭᱞᱚᱨ ᱯᱷᱟᱨᱢ ᱢᱮᱱᱟᱜᱼᱟ᱾ ᱚᱱᱟ ᱵᱨᱚᱭᱞᱚᱨ ᱯᱷᱟᱨᱢ ᱫᱚ ᱵᱤᱨ ᱛᱟᱞᱟ ᱨᱮᱠᱚ ᱵᱮᱱᱟᱣ ᱠᱟᱜᱼᱟ᱾ ᱟᱪᱪᱷᱟ, ᱯᱷᱚᱨᱮᱥᱴ ᱰᱤᱯᱟᱨᱴᱢᱮᱱᱴ ᱵᱟᱠᱚ ᱵᱟᱲᱟᱭᱟ ᱱᱚᱣᱟ ᱡᱮ ᱯᱷᱚᱨᱮᱥᱴ ᱰᱤᱯᱟᱨᱴᱢᱮᱱᱴ, ᱯᱷᱚᱨᱮᱥᱴ ᱡᱟᱭᱜᱟ ᱨᱮ ᱱᱩᱭ ᱵᱨᱚᱭᱞᱚᱨ ᱯᱷᱟᱨᱢ ᱪᱤᱠᱟᱹᱛᱮ ᱵᱮᱱᱟᱣ ᱠᱮᱜᱼᱟᱭ? ᱱᱚᱣᱟ ᱢᱟ ᱯᱷᱚᱨᱮᱥᱴ ᱡᱟᱭᱜᱟ ᱠᱟᱱᱟ᱾ ᱵᱤᱨ ᱠᱚ ᱢᱟᱜ ᱥᱟᱯᱷᱟ ᱠᱟᱛᱮ ᱵᱤᱨ ᱛᱟᱞᱟᱨᱮ ᱵᱨᱚᱭᱞᱚᱨ ᱯᱷᱟᱨᱢ ᱠᱚ ᱵᱮᱱᱟᱣ ᱠᱮᱜᱼᱟ᱾ ᱦᱩᱰᱤᱧ ᱦᱩᱰᱤᱧ, ᱢᱟᱱᱮ ᱜᱟᱹᱰᱤ ᱪᱟᱞᱟᱜ ᱢᱚᱛᱚᱱ ᱢᱤᱫᱴᱟᱝ ᱦᱚᱨ ᱢᱮᱱᱟᱜᱼᱟ, ᱟᱹᱰᱤ ᱵᱷᱤᱛᱤᱨ ᱨᱮᱢ ᱵᱚᱞᱚᱱᱟ, ᱦᱟᱱᱟ ᱵᱷᱤᱛᱤᱨ ᱨᱮᱫᱚ ᱱᱮ ᱢᱟᱨᱟᱝ ᱯᱷᱮᱠᱴᱨᱤ᱾ ᱯᱷᱚᱨᱮᱥᱴ ᱰᱤᱯᱟᱨᱴᱢᱮᱱᱴ ᱯᱩᱭᱥᱟᱹᱭ ᱡᱚᱢᱮᱜᱼᱟᱭ᱾ ᱛᱚ ᱚᱱᱮ ᱚᱱᱠᱟ ᱜᱮ ᱵᱤᱨ ᱛᱟᱞᱟᱨᱮ ᱟᱭᱢᱟ ᱜᱟᱱ ᱯᱟᱹᱨᱣᱟᱹ ᱵᱷᱟᱹᱴᱤ, ᱵᱨᱚᱭᱞᱚᱨ ᱯᱷᱟᱨᱢ, ᱱᱚᱜᱼᱚ ᱱᱚᱝᱠᱟ ᱯᱷᱟᱨᱢ ᱠᱚᱠᱚ ᱵᱮᱱᱟᱣᱮᱫᱼᱟ᱾ ᱯᱩᱞᱤᱥ ᱠᱚᱠᱚ ᱵᱟᱰᱟᱭ ᱜᱮᱭᱟ, ᱯᱷᱚᱨᱮᱥᱴ ᱰᱤᱯᱟᱨᱴᱢᱮᱱᱴ ᱠᱚ ᱵᱟᱰᱟᱭ ᱜᱮᱭᱟ, ᱩᱱᱠᱩ ᱯᱩᱭᱥᱟᱹ ᱠᱚᱠᱚ ᱡᱚᱢᱮᱜᱼᱟ᱾ ᱛᱚ ᱚᱱᱮ ᱚᱱᱠᱟ᱾ ᱛᱚᱵᱮ ᱱᱩᱠᱩ ᱫᱚ ᱚᱠᱚᱭ ᱠᱟᱱᱟ ᱠᱚ? ᱱᱩᱠᱩ ᱫᱚ ᱠᱤᱥᱟᱹᱬ ᱦᱚᱲ ᱠᱟᱱᱟ ᱠᱚ, ᱪᱷᱟᱹᱛᱤᱠ᱾ ᱟᱨ ᱥᱟᱱᱛᱟᱲ ᱠᱚᱫᱚ ᱱᱚᱣᱟ ᱠᱚᱫᱚ ᱵᱟᱠᱚ ᱠᱟᱹᱢᱤᱭᱟ᱾ ᱥᱟᱱᱛᱟᱲ ᱦᱚᱲ ᱫᱚ ᱟᱵᱚ ᱡᱟᱦᱟᱸ ᱛᱤᱱᱟᱹᱜ ᱡᱟᱭᱜᱟ ᱤᱱᱟᱹ ᱠᱚᱨᱮ ᱜᱮᱵᱚᱱ ᱛᱟᱦᱮᱱ ᱠᱟᱱᱟ, ᱡᱟᱦᱟᱸ ᱞᱮᱠᱟ ᱨᱮᱜᱮ ᱨᱮᱰᱮᱫ ᱯᱮᱰᱮᱫ᱾ ᱵᱟᱡᱟᱨ ᱥᱮᱫ ᱢᱮᱠᱥᱤᱢᱟᱢ ᱵᱚᱱ ᱪᱟᱞᱟᱜ ᱠᱟᱱᱟ ᱪᱷᱟᱹᱛᱤᱠ ᱦᱚᱲ᱾ ᱤᱱᱟᱹ ᱛᱟᱭᱚᱢ ᱵᱤᱨ ᱫᱷᱟᱨᱮ ᱠᱚᱨᱮ ᱵᱤᱡᱽᱱᱮᱥ ᱵᱟᱠᱷᱨᱟ ᱡᱟᱭᱜᱟ ᱵᱚᱱ ᱯᱟᱱᱛᱮᱭᱮᱜᱼᱟ, ᱵᱤᱨ ᱠᱚ ᱢᱟᱜ ᱥᱟᱯᱷᱟ ᱠᱟᱛᱮᱫ ᱚᱸᱰᱮ ᱯᱷᱮᱠᱴᱨᱤ ᱠᱚ ᱵᱮᱱᱟᱣᱮᱜᱼᱟ᱾ ᱱᱚᱜᱼᱚᱭ ᱡᱮ ᱛᱤᱱᱟᱹᱜ ᱜᱟᱱ ᱯᱷᱮᱠᱴᱨᱤ ᱵᱮᱱᱟᱣ ᱵᱟᱠᱷᱨᱟ ᱟᱹᱰᱤ ᱜᱟᱱ ᱟᱱᱫᱳᱞᱚᱱ ᱠᱚ ᱦᱩᱭᱱᱟ, ᱟᱵᱚ ᱨᱩᱝᱴᱟᱹ ᱠᱳᱢᱯᱟᱱᱤ ᱠᱚ ᱦᱩᱭᱮᱱ, ᱟᱨ ᱵᱟᱫ ᱵᱟᱹᱠᱤ ᱮᱴᱟᱜ ᱠᱳᱢᱯᱟᱱᱤ ᱠᱚ ᱦᱩᱭᱮᱱ, ᱛᱚ ᱟᱹᱫᱤᱵᱟᱹᱥᱤ ᱡᱟᱭᱜᱟ ᱠᱚ ᱯᱟᱱᱛᱮᱭᱮᱜᱼᱟ, ᱵᱤᱨ ᱡᱟᱭᱜᱟ ᱠᱚ ᱧᱮᱞᱮᱜᱼᱟ, ᱱᱚᱜᱼᱚᱭ ᱱᱚᱝᱠᱟ᱾ ᱟᱫᱚ ᱩᱱᱠᱩ ᱠᱚ ᱡᱚᱠᱷᱚᱱ ᱚᱸᱰᱮ ᱯᱷᱮᱠᱴᱨᱤ ᱠᱚ ᱵᱮᱱᱟᱣᱟ, ᱚᱸᱰᱮ ᱡᱟᱭᱜᱟᱴᱟ ᱦᱩᱰᱤᱧᱚᱜᱼᱟ᱾ ᱡᱟᱭᱜᱟ ᱦᱩᱰᱤᱧᱮᱱ ᱠᱷᱟᱱ, ᱢᱟᱱᱮ ᱱᱩᱠᱩ ᱛᱟᱹᱨᱩᱵ, ᱵᱟᱱᱟ, ᱦᱟᱹᱛᱤ, ᱠᱩᱞ, ᱱᱩᱠᱩ ᱵᱟᱠᱷᱨᱟ ᱡᱟᱭᱜᱟᱴᱟ ᱦᱩᱰᱤᱧᱚᱜᱼᱟ᱾ ᱦᱩᱰᱤᱧᱮᱱ ᱠᱷᱟᱱ ᱪᱮᱫ ᱪᱤᱠᱟᱹᱜᱼᱟ? ᱟᱫᱚ ᱩᱱᱠᱩ ᱚᱠᱟ ᱨᱮᱠᱚ ᱛᱟᱦᱮᱱᱟ? ᱡᱩᱫᱤ ᱟᱠᱚᱣᱟᱜ ᱚᱲᱟᱜ ᱫᱩᱣᱟᱹᱨᱮᱢ ᱨᱟᱹᱯᱩᱫᱟ, ᱛᱚᱵᱮ ᱩᱱᱤ ᱫᱚ ᱚᱠᱟ ᱥᱮᱱᱮ ᱪᱟᱞᱟᱜᱼᱟ? ᱟᱵᱚ ᱦᱚᱲ ᱫᱚ ᱪᱮᱫ? ᱚᱦᱚ, ᱱᱚᱰᱮ ᱡᱟᱭᱜᱟ ᱛᱚ ᱤᱱᱟᱹ ᱫᱷᱟᱨᱮ ᱨᱮᱜᱮᱢ ᱚᱲᱟᱜ ᱠᱮᱜᱼᱟ᱾ ᱦᱟᱹᱛᱤ ᱠᱚᱢᱟ ᱵᱟᱝᱟ ᱥᱮ, ᱚᱦᱚ, ᱱᱚᱰᱮ ᱯᱷᱮᱠᱴᱨᱤ ᱠᱚ ᱵᱮᱱᱟᱣ ᱠᱟᱜᱼᱟ, ᱦᱟᱯᱮ ᱤᱱᱟᱹ ᱫᱷᱟᱨᱮ ᱧᱚᱜ ᱨᱤᱧ ᱜᱷᱩᱸᱪᱟᱹᱣ ᱨᱮᱱ, ᱚᱱᱠᱟ ᱢᱟ ᱵᱟᱝᱟ᱾ ᱩᱱᱤ ᱢᱚᱱᱮ ᱵᱷᱤᱛᱤᱨ ᱨᱮ ᱢᱤᱫᱴᱮᱱ ᱵᱚᱛᱚᱨ ᱦᱮᱡ ᱟᱭᱟ ᱡᱮ ᱱᱚᱰᱮ ᱠᱚ ᱨᱟᱹᱯᱩᱫ ᱠᱮᱜᱼᱟ, ᱢᱟᱱᱮ ᱱᱚᱣᱟ ᱵᱤᱨ ᱠᱚ ᱥᱟᱯᱷᱟᱭᱮᱫ, ᱢᱟᱱᱮ ᱫᱚ ᱦᱟᱸᱜ ᱜᱚᱴᱟ ᱠᱚ ᱥᱟᱯᱷᱟᱭᱟ᱾ ᱟᱫᱚ ᱚᱱᱠᱟ ᱯᱟᱞᱮ ᱟᱠᱚ ᱩᱭᱦᱟᱹᱨ ᱵᱟᱲᱟ ᱠᱟᱛᱮ ᱩᱱᱠᱩ ᱟᱫᱚ ᱚᱱᱟ ᱡᱟᱭᱜᱟ, ᱚᱱᱟ ᱵᱷᱤᱴᱟᱹ ᱢᱟᱹᱴᱤ ᱵᱟᱹᱜᱤ ᱠᱟᱛᱮ ᱠᱚ ᱩᱴᱷᱟᱹᱣ ᱦᱤᱡᱩᱜ ᱠᱟᱱᱟ, ᱡᱟᱦᱟᱸ ᱥᱮᱫ ᱜᱮ, ᱚᱠᱟ ᱥᱮᱫ ᱜᱮ ᱢᱚᱱᱮ ᱫᱟᱹᱲᱮᱫ ᱛᱟᱠᱚᱣᱟᱭ ᱚᱱᱛᱮ ᱜᱮ᱾ ᱟᱫᱚ ᱵᱟᱹᱭ ᱵᱟᱹᱭ ᱛᱮ ᱟᱹᱛᱩ ᱴᱚᱞᱟ ᱧᱟᱢᱚᱜ ᱠᱟᱱᱟ᱾ ᱱᱚᱜᱼᱚᱭ ᱱᱚᱝᱠᱟ ᱟᱞᱮ ᱴᱚᱞᱟ ᱫᱷᱟᱨᱮ ᱨᱮ ᱢᱤᱫᱴᱟᱝ ᱵᱤᱨ ᱢᱮᱱᱟᱜᱼᱟ, ᱚᱱᱠᱟ ᱜᱮ ᱟᱞᱮ ᱥᱮᱫ ᱠᱚ ᱦᱮᱡ ᱮᱱᱟ᱾ ᱤᱱᱟᱹ 6-7 ᱵᱚᱨᱥᱚ ᱢᱟᱲᱟᱝ ᱨᱮ ᱦᱮᱡ ᱮᱱᱟ ᱠᱚ, ᱡᱮᱨᱚᱠᱚᱢ ᱩᱱ ᱡᱚᱠᱷᱚᱱ ᱫᱚ ᱠᱚᱢ ᱧᱚᱜ, ᱢᱟᱱᱮ ᱦᱟᱹᱛᱤ ᱵᱩᱨᱩᱫ ᱵᱩᱨᱩᱫ ᱠᱚ ᱦᱮᱡ ᱮᱱᱟ ᱟᱞᱮ ᱧᱮᱞ ᱵᱟᱠᱷᱨᱟ ᱦᱟᱦᱟᱲᱟ ᱦᱚᱲ ᱠᱚ᱾ ᱦᱮᱡ ᱱᱟᱠᱚ, ᱚᱲᱟᱜ ᱫᱩᱣᱟᱹᱨ ᱠᱚ ᱨᱟᱹᱯᱩᱫ ᱠᱮᱜᱼᱟ, ᱟᱹᱰᱤ ᱦᱟᱦᱟᱲᱟ ᱵᱚᱛᱚᱨ ᱵᱩᱡᱷᱟᱹᱣᱮᱱᱟ᱾ ᱟᱞᱮ ᱵᱤᱨ ᱨᱮᱠᱚ ᱵᱚᱞᱚᱭᱮᱱᱟ ᱡᱮ ᱵᱚᱞᱚ ᱩᱛᱟᱹᱨ ᱮᱱᱟ ᱠᱚ᱾ ᱚᱱᱮ ᱡᱮ ᱠᱚ ᱵᱚᱞᱚᱭᱮᱱ ᱫᱚ ᱢᱤᱫ ᱫᱷᱟᱣ, ᱦᱟᱹᱛᱤ ᱢᱟᱵᱚᱱ ᱵᱟᱲᱟᱭ ᱜᱮᱭᱟ, ᱢᱤᱫᱴᱟᱝ ᱦᱟᱹᱛᱤ ᱡᱩᱫᱤ ᱪᱟᱞᱟᱣᱮᱱᱟᱭ, ᱚᱱᱟ ᱦᱚᱨ ᱛᱮᱜᱮ ᱮᱴᱟᱜ ᱦᱟᱹᱛᱤ ᱦᱚᱸᱠᱚ ᱦᱤᱡᱩᱜᱼᱟ᱾ ᱚᱱᱠᱟ ᱜᱮ ᱟᱫᱚ ᱵᱟᱹᱭ ᱵᱟᱹᱭ ᱛᱮ ᱮᱴᱟᱜ ᱦᱟᱹᱛᱤ ᱠᱚᱠᱚ ᱦᱮᱡ ᱮᱱᱟ᱾ ᱱᱤᱛᱚᱜ ᱫᱚ ᱱᱚᱝᱠᱟᱜ ᱠᱟᱱᱟ ᱠᱟᱛᱷᱟ, ᱟᱞᱮ ᱮᱨᱤᱭᱟ ᱨᱮᱱᱟᱜ ᱠᱟᱛᱷᱟ, ᱠᱤᱪᱷᱩ ᱜᱟᱱ ᱦᱟᱹᱛᱤ ᱫᱚ ᱟᱞᱮ ᱵᱤᱨ ᱨᱮᱜᱮ ᱠᱚ ᱟᱫᱷᱟᱨ ᱠᱟᱨᱰ ᱠᱟᱣᱱᱟ᱾ ᱢᱟᱱᱮ ᱚᱸᱰᱮ ᱜᱮ ᱠᱤᱪᱷᱩ ᱜᱟᱱ ᱫᱚᱠᱚ ᱡᱟᱱᱟᱢ ᱟᱠᱟᱱᱟ, ᱚᱱᱟ ᱜᱮ ᱡᱟᱱᱟᱢ ᱫᱤᱥᱚᱢ ᱛᱟᱠᱚ, ᱟᱞᱮᱭᱟᱜ ᱵᱤᱨ ᱜᱮ᱾ ᱟᱫᱷᱟᱨ card, voter card, ration card, ᱡᱷᱚᱛᱚ ᱠᱟᱨᱰ ᱚᱸᱰᱮ ᱠᱚ ᱵᱮᱱᱟᱣ ᱠᱟᱣᱱᱟ᱾ ᱱᱤᱛᱚᱜ ᱫᱚ ᱚᱠᱟ ᱥᱮᱫ ᱦᱚᱸ ᱵᱟᱠᱚ ᱪᱟᱞᱟᱜ ᱠᱟᱱᱟ᱾ ᱟᱹᱭᱩᱵ ᱟᱠᱟᱱ ᱨᱮᱜᱮ ᱴᱚᱞᱟ ᱥᱮᱫ ᱠᱚ ᱪᱟᱞᱟᱜ ᱠᱟᱱᱟ, ᱠᱚᱠᱚᱭ ᱞᱮᱠᱟ, ᱡᱮ ᱦᱩᱲᱩ ᱪᱟᱣᱞᱮ ᱠᱚ ᱪᱮᱫ ᱠᱚ ᱢᱮᱱᱟᱜ ᱠᱷᱟᱱ ᱮᱢᱚᱜ ᱯᱮ, ᱵᱟᱞᱮ ᱮᱢᱚᱜ ᱠᱟᱱ ᱠᱷᱟᱱ ᱚᱲᱟᱜ ᱠᱚᱠᱚ ᱨᱟᱹᱯᱩᱫᱮᱜᱼᱟ᱾ ᱚᱠᱚᱭ ᱡᱩᱫᱤ ᱥᱟᱢᱟᱝ ᱥᱚᱫᱚᱨᱮ ᱦᱤᱡᱩᱜ ᱠᱟᱱᱟ, ᱩᱱᱤ ᱠᱟᱹᱴᱤᱡ ᱛᱟᱞᱟᱝ ᱠᱚ ᱞᱮᱵᱮᱫ ᱧᱚᱜᱮ ᱠᱟᱱᱟ᱾ ᱟᱫᱚ ᱦᱟᱹᱛᱤᱭᱟᱜ ᱠᱟᱹᱴᱤᱡ ᱛᱟᱞᱟᱝ ᱞᱮᱵᱮᱫ ᱫᱚ ᱟᱵᱚ ᱵᱟᱠᱷᱨᱟ ᱫᱚ ᱡᱤᱣᱤ ᱪᱟᱞᱟᱜᱼᱟ᱾ ᱩᱱᱤ ᱫᱚ ᱵᱟᱹᱭ ᱵᱟᱹᱭ ᱛᱮᱜᱮ ᱞᱮᱵᱮᱫ ᱢᱮᱭᱟᱭ, ᱤᱱᱟᱹᱜ ᱛᱮᱜᱮ ᱡᱤᱣᱤ ᱪᱟᱞᱟᱜᱼᱟ᱾ ᱦᱟᱹᱛᱤ ᱡᱩᱫᱤ ᱯᱟᱹᱪᱷᱞᱟᱹ ᱥᱮᱫ ᱨᱮ ᱜᱟᱹᱥᱤᱡ ᱜᱚᱫ ᱠᱟᱜᱼᱟᱭ, ᱤᱱᱟᱹ ᱜᱟᱹᱥᱤᱡ ᱛᱮᱜᱮ ᱟᱵᱚ ᱫᱚ ᱦᱚᱭ ᱵᱟᱹᱨᱰᱩ ᱞᱮᱠᱟ ᱵᱚᱱ ᱚᱴᱟᱝᱚᱜᱼᱟ᱾ ᱢᱟᱱᱮ ᱦᱟᱹᱛᱤ ᱫᱚ ᱟᱹᱰᱤ ᱢᱟᱨᱟᱝ ᱡᱚᱱᱛᱩ ᱠᱟᱱᱟᱭ ᱥᱮ᱾ ᱛᱚ ᱱᱚᱜᱼᱚᱭ ᱱᱚᱝᱠᱟ ᱠᱟᱛᱷᱟ᱾ ᱟᱫᱚ ᱩᱱᱠᱩ ᱫᱚ ᱯᱩᱨᱟᱹ ᱚᱸᱰᱮ ᱜᱮᱠᱚ ᱡᱷᱚᱛᱚᱣᱟᱜ ᱠᱟᱨᱰ ᱠᱚᱠᱚ ᱵᱮᱱᱟᱣ ᱠᱟᱣᱱᱟ, ᱚᱸᱰᱮ ᱜᱮ ᱢᱮᱱᱟᱜ ᱠᱚᱣᱟ, ᱱᱤᱛᱚᱜ ᱫᱚ ᱚᱠᱟ ᱥᱮᱫ ᱦᱚᱸ ᱵᱟᱠᱚ ᱥᱮᱱᱚᱜ ᱠᱟᱱᱟ᱾ ᱟᱫᱚ ᱱᱚᱜᱼᱚᱭ ᱱᱚᱣᱟ ᱯᱚᱨᱤᱥᱛᱷᱤᱛᱤ ᱨᱮ ᱟᱫᱚ ᱚᱠᱚᱭ ᱵᱚᱱ ᱫᱚᱥᱮᱭᱟ? ᱦᱟᱹᱛᱤ ᱠᱚ ᱥᱮᱴᱮᱨᱮᱱᱟ᱾ ᱛᱚ ᱱᱚᱜᱼᱚᱭ ᱱᱚᱣᱟ ᱠᱷᱟᱹᱛᱤᱨ, ᱱᱚᱜᱼᱚᱭ ᱡᱮ ᱵᱤᱨ ᱠᱚ ᱢᱟᱜ ᱥᱟᱯᱷᱟ ᱠᱷᱟᱹᱛᱤᱨ ᱦᱟᱹᱛᱤ ᱛᱮᱦᱮᱧ ᱟᱹᱛᱩ ᱫᱤᱥᱚᱢ, ᱟᱹᱛᱩ ᱫᱷᱟᱨᱮ ᱠᱚᱛᱮ ᱠᱚ ᱥᱮᱴᱮᱨ ᱟᱠᱟᱱᱟ᱾ ᱟᱨ ᱩᱱᱤ ᱡᱮ ᱵᱷᱮᱴᱨᱳ ᱦᱟᱹᱛᱤ ᱡᱟᱦᱟᱸᱭ ᱵᱚᱸᱜᱟ ᱛᱟᱞᱟᱭᱮᱱᱟ, ᱵᱷᱮᱴᱨᱳ ᱢᱮᱱ ᱫᱚ ᱪᱤᱠᱟᱹᱛᱮ ᱵᱷᱮᱴᱨᱳ ᱮᱱᱟᱭ? ᱩᱱᱤ ᱵᱚᱭᱚᱥ ᱦᱩᱭ ᱤᱫᱤᱭᱮᱱ ᱛᱮ ᱟᱨᱮ ᱴᱷᱤᱠᱟᱹ ᱤᱫᱤ ᱠᱮᱜᱼᱟ, ᱚ, ᱦᱚᱲ ᱫᱚ ᱱᱚᱝᱠᱟ ᱜᱮᱠᱚ ᱞᱟᱜᱟ ᱢᱮᱭᱟ, ᱵᱤᱨᱮᱢ ᱪᱟᱞᱟᱜᱼᱟ, ᱟᱨᱦᱚᱸᱢ ᱦᱤᱡᱩᱜᱼᱟ ᱡᱚᱡᱚᱢ, ᱟᱨᱦᱚᱸ ᱠᱚ ᱞᱟᱜᱟ ᱢᱮᱭᱟ᱾ ᱚᱱᱟ ᱠᱷᱟᱹᱛᱤᱨ ᱢᱩᱪᱟᱹᱫ ᱨᱮ ᱩᱱᱤ ᱡᱮᱦᱮᱛᱩ ᱵᱚᱭᱚᱥ ᱦᱩᱭ ᱟᱠᱟᱱ ᱛᱟᱭᱟ, ᱩᱱᱤ ᱢᱟ ᱦᱟᱲᱟᱢ ᱦᱟᱹᱛᱤ ᱠᱟᱱᱟᱭ, ᱵᱷᱮᱴᱨᱳ ᱪᱟᱵᱟᱭᱮᱱᱟᱭ᱾ ᱚᱱᱟ ᱠᱷᱟᱹᱛᱤᱨ ᱟᱫᱚ ᱵᱟᱭ ᱠᱷᱟᱹᱛᱤᱨ ᱟᱠᱚᱣᱟᱭ, ᱞᱟᱜᱟᱭ ᱨᱮᱦᱚᱸ ᱠᱚ, ᱛᱷᱟᱹᱭᱟᱹᱭ ᱨᱮᱦᱚᱸ ᱠᱚ, ᱦᱩᱲᱩᱝᱮ ᱨᱮᱦᱚᱸ ᱠᱚ, ᱩᱱᱤ ᱫᱚᱭ ᱛᱟᱲᱟᱢ ᱠᱟᱜᱼᱟᱭ, ᱚᱠᱟᱨᱮ ᱪᱮᱫ ᱮ ᱧᱟᱢᱮᱜᱼᱟᱭ ᱡᱚᱢᱮᱜᱼᱟᱭ, ᱚᱠᱚᱭ ᱥᱟᱞᱟᱜ ᱦᱚᱸ ᱵᱟᱭ ᱞᱟᱜᱟᱜ ᱛᱟᱦᱮᱸᱜᱼᱟ᱾ ᱚᱱᱟ ᱠᱷᱟᱹᱛᱤᱨ ᱫᱩᱞᱟᱹᱲ ᱛᱮ ᱡᱚᱛᱚ ᱦᱚᱲ ᱨᱟᱯᱷᱮᱞ ᱠᱚ ᱧᱩᱛᱩᱢ ᱞᱮᱫᱮᱭᱟ᱾ ᱟᱫᱚ ᱚᱱᱮ ᱤᱱ ᱦᱤᱞᱳᱜ ᱡᱟᱦᱟᱸ ᱛᱤᱥ ᱮᱠᱥᱤᱰᱮᱱᱴ ᱦᱩᱭᱮᱱ ᱛᱟᱭᱟ, ᱤᱱ ᱦᱤᱞᱳᱜ ᱦᱚᱸ ᱟᱵᱚ ᱱᱩᱠᱩ ᱢᱟᱹᱱᱢᱤ ᱜᱮ ᱯᱟᱹᱪᱷᱞᱟᱹ ᱠᱷᱚᱡ ᱠᱚ ᱞᱟᱜᱟᱭ ᱠᱟᱱᱟ᱾ ᱪᱮᱫ ᱠᱷᱟᱹᱛᱤᱨ ᱯᱮ ᱞᱟᱜᱟᱭ ᱠᱟᱱᱟ? ᱟᱨ ᱦᱟᱸᱰᱮ ᱫᱚ ᱜᱮᱴ ᱠᱤᱯᱚᱨ ᱯᱮ ᱫᱚᱥᱮᱭᱟ, ᱴᱨᱮᱱ ᱵᱟᱞᱟ ᱯᱮ ᱫᱚᱥ ᱠᱚᱣᱟ᱾ ᱛᱟ ᱢᱟᱱᱮ ᱫᱚ ᱟᱯᱮᱭᱟᱜ ᱞᱟᱹᱭ ᱫᱚ ᱴᱨᱮᱱ ᱮ ᱛᱤᱸᱜᱩ ᱠᱮᱭᱟ ᱱᱩᱭ ᱢᱤᱫᱴᱟᱝ ᱦᱟᱹᱛᱤ ᱵᱟᱠᱷᱨᱟ, ᱚᱸᱰᱮ ᱦᱟᱡᱟᱨ ᱦᱟᱡᱟᱨ ᱦᱚᱲ ᱠᱚ ᱜᱚᱡ ᱦᱚᱪᱚᱱᱚᱜ᱾ ᱚᱱᱟ ᱢᱟ ᱛᱤᱥ ᱦᱚᱸ ᱥᱚᱢᱵᱷᱚᱵ ᱵᱟᱝᱟ ᱥᱮ᱾ ᱦᱟᱡᱟᱨ ᱦᱟᱡᱟᱨ ᱯᱷᱮᱢᱤᱞᱤ ᱚᱸᱰᱮ ᱵᱚᱨᱵᱟᱫ ᱠᱚᱜᱼᱟ, ᱢᱤᱫᱴᱟᱝ ᱦᱟᱹᱛᱤ ᱜᱚᱡ ᱮᱱᱟᱭ᱾ ᱚᱱᱟ ᱫᱚ ᱢᱟᱱᱮ ᱩᱱᱟᱹᱜ ᱫᱚ ᱵᱟᱝ ᱠᱷᱮᱛᱤ ᱟᱠᱟᱱᱟ, ᱢᱮᱱᱠᱷᱟᱱ ᱦᱟᱡᱟᱨ ᱦᱟᱡᱟᱨ ᱯᱷᱮᱢᱤᱞᱤ ᱠᱚ ᱜᱚᱡ ᱠᱚᱜᱼᱟ ᱡᱩᱫᱤ ᱴᱨᱮᱱ ᱵᱟᱭ, ᱢᱟᱱᱮ ᱚᱸᱰᱮ ᱡᱩᱫᱤ ᱛᱤᱸᱜᱩ ᱠᱮᱭᱟᱭ, ᱵᱟᱭ ᱫᱷᱚᱠᱟ ᱠᱮᱭᱟᱭ ᱡᱩᱫᱤ ᱦᱟᱹᱛᱤ᱾ ᱛᱚ ᱱᱚᱜᱼᱚ ᱱᱚᱝᱠᱟ ᱯᱚᱨᱤᱥᱛᱷᱤᱛᱤ ᱨᱮ ᱚᱸᱰᱮ ᱡᱟᱦᱟᱸ ᱜᱷᱚᱴᱚᱱᱟ ᱜᱷᱚᱴᱟᱣᱮᱱᱟ, ᱚᱱᱟ ᱵᱟᱠᱷᱨᱟ ᱦᱚᱸ ᱢᱟᱹᱱᱢᱤ ᱜᱮ ᱫᱟᱹᱭᱤ᱾ ᱩᱱᱠᱩ ᱯᱟᱹᱪᱷᱞᱟᱹ ᱠᱷᱚᱡ ᱠᱚ ᱞᱟᱜᱟᱭ ᱠᱟᱱᱟ, ᱦᱩᱨᱤᱭᱟᱭ ᱠᱟᱱᱟ ᱠᱚ, ᱴᱚᱨᱪᱮ ᱠᱟᱱᱟ ᱠᱚ, ᱩᱱᱤ ᱚᱠᱟ ᱥᱮᱱᱮ ᱪᱟᱞᱟᱜᱼᱟᱭ? ᱢᱩᱪᱟᱹᱫ ᱨᱮ ᱴᱟᱸᱰᱟ ᱯᱟᱨᱚᱢ ᱠᱮᱜᱼᱟᱭ ᱜᱮᱴ, ᱜᱮᱴ ᱴᱟᱸᱰᱟ ᱯᱟᱨᱚᱢ ᱠᱟᱜᱼᱟᱭ, ᱮᱱᱮᱜᱮ ᱴᱨᱟᱠ ᱛᱮ ᱵᱚᱞᱚ ᱟᱠᱟᱱᱟᱭ, ᱜᱟᱹᱰᱤ ᱥᱮᱴᱮᱨ ᱛᱟᱨᱟ ᱟᱠᱟᱱᱟ᱾ ᱛᱚ ᱱᱚᱜᱼᱚ ᱱᱚᱝᱠᱟ ᱜᱷᱚᱴᱚᱱᱟ ᱫᱚ ᱟᱹᱰᱤ ᱫᱩᱠ ᱵᱩᱡᱷᱟᱹᱣᱮᱱᱟ᱾ ᱵᱷᱩᱞ ᱢᱟ ᱢᱟᱹᱱᱢᱤ ᱜᱮᱵᱚᱱ ᱵᱷᱩᱞᱮᱜᱼᱟ, ᱟᱨᱦᱚᱸ ᱢᱟᱹᱱᱢᱤ ᱜᱮᱵᱚᱱ ᱫᱚᱥᱮᱫ ᱠᱚᱣᱟ᱾ ᱟᱫᱚ ᱪᱮᱫ ᱵᱚᱱ ᱪᱤᱠᱟᱹᱭᱟ? ᱟᱫᱚ ᱱᱚᱜᱼᱚᱭ ᱱᱚᱝᱠᱟ ᱢᱟᱱᱮ ᱠᱤᱥᱟᱹᱬ ᱦᱚᱲ ᱠᱚ ᱱᱚᱣᱟ ᱯᱷᱮᱠᱴᱨᱤ ᱯᱷᱮᱠᱴᱨᱤ ᱵᱮᱱᱟᱣ ᱠᱷᱟᱹᱛᱤᱨ ᱟᱵᱚ ᱫᱤᱥᱚᱢ ᱨᱮᱱ ᱟᱹᱛᱩ ᱦᱚᱲ ᱠᱚ, ᱵᱤᱨ ᱫᱷᱟᱨᱮ ᱦᱚᱲ ᱠᱚ, ᱵᱩᱨᱩ ᱫᱷᱟᱨᱮ ᱦᱚᱲ ᱠᱚ ᱯᱩᱨᱟᱹ ᱦᱚᱭᱨᱟᱱ ᱨᱮᱠᱚ ᱯᱟᱲᱟᱣ ᱪᱟᱵᱟᱭᱮᱱᱟ᱾ ᱟᱫᱚ ᱱᱚᱣᱟ ᱪᱮᱛᱟᱱ ᱨᱮ ᱯᱷᱚᱨᱮᱥᱴ ᱰᱤᱯᱟᱨᱴᱢᱮᱱᱴ ᱠᱚ ᱵᱟᱰᱟᱭ ᱜᱮᱭᱟ ᱠᱚ, ᱪᱮᱫ ᱵᱟᱝ ᱵᱟᱰᱟᱭᱮᱢ ᱢᱮᱛᱟᱭᱟ, ᱵᱟᱰᱟᱭ ᱜᱮᱭᱟ ᱠᱚ ᱡᱚᱛᱚᱱᱟᱜ᱾ ᱮᱱᱛᱮ ᱨᱮᱦᱚᱸ ᱪᱮᱫ ᱵᱚᱱ ᱪᱤᱠᱟᱹ ᱫᱟᱲᱮᱭᱟᱜᱼᱟ? ᱟᱵᱚᱣᱟᱜ ᱦᱟᱛ ᱨᱮᱢᱟ ᱪᱮᱫ ᱦᱚᱸ ᱵᱟᱹᱱᱩᱜ ᱠᱟᱜᱼᱟ᱾ ᱡᱩᱫᱤ ᱡᱟᱦᱟᱱᱟᱜ ᱠᱚ ᱪᱤᱠᱟᱹ ᱫᱟᱲᱮᱭᱟᱜᱼᱟ ᱱᱩᱜᱼᱩ ᱱᱩᱠᱩ ᱥᱚᱨᱠᱟᱨᱤ ᱦᱚᱲ ᱟᱨ ᱵᱟᱝ ᱱᱩᱠᱩ ᱡᱮ ᱱᱮᱛᱟ ᱢᱚᱱᱛᱨᱤ ᱠᱚ, ᱡᱟᱦᱟᱸᱭ ᱠᱚ ᱟᱵᱚᱨᱮᱱ ᱟᱹᱫᱤᱵᱟᱹᱥᱤ ᱱᱮᱛᱟ ᱠᱚᱠᱚ ᱛᱤᱸᱜᱩ ᱟᱠᱟᱱᱟ, ᱡᱟᱦᱟᱸᱭ ᱠᱚᱠᱚ ᱡᱤᱛᱠᱟᱹᱨ ᱟᱠᱟᱱᱟ, ᱩᱱᱠᱩ ᱡᱟᱦᱟᱱᱟᱜ ᱠᱚ ᱪᱤᱠᱟᱹ ᱫᱟᱲᱮᱭᱟᱜᱼᱟ᱾ ᱢᱮᱱᱠᱷᱟᱱ ᱩᱱᱠᱩ ᱪᱤᱠᱟᱹ ᱯᱚᱨᱤᱥᱛᱷᱤᱛᱤ ᱨᱮ ᱵᱟᱹᱱᱩᱜ ᱠᱟᱜ ᱠᱚᱣᱟ, ᱴᱟᱠᱟ ᱯᱩᱭᱥᱟᱹ ᱛᱮ ᱡᱷᱚᱛᱚ ᱜᱮᱠᱚ ᱟᱹᱠᱷᱨᱤᱧᱚᱜ ᱠᱟᱱᱟ᱾ ᱪᱮᱫ ᱵᱚᱱ ᱪᱤᱠᱟᱹ ᱫᱟᱲᱮᱭᱟᱜᱼᱟ? ᱧᱮᱞ ᱦᱩᱭᱩᱜᱼᱟ ᱟᱜᱟᱢ ᱫᱤᱱ ᱨᱮ ᱪᱮᱫ ᱦᱩᱭᱩᱜ ᱠᱟᱱᱟ᱾ ᱱᱮᱜᱼᱮ ᱱᱤᱭᱟᱹ ᱤᱱᱯᱷᱚᱨᱢᱮᱥᱚᱱ ᱜᱮ, ᱱᱚᱜᱼᱚ ᱱᱚᱣᱟ ᱠᱟᱛᱷᱟ ᱜᱤᱧ ᱞᱟᱹᱭ ᱥᱚᱫᱚᱨᱟᱜ ᱯᱮ ᱛᱟᱵᱚᱱᱟ᱾ ᱱᱚᱣᱟ ᱠᱟᱹᱴᱤᱡ ᱫᱩᱠ ᱫᱷᱟᱨᱟᱧ ᱵᱩᱡᱷᱟᱹᱣ ᱠᱮᱜᱼᱟ᱾ ᱟᱯᱮ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ, ᱥᱟᱹᱨᱤᱜᱮ ᱦᱟᱹᱛᱤᱭᱟᱜ ᱵᱷᱩᱞ ᱛᱟᱦᱮᱸ ᱠᱟᱱᱟ ᱥᱮ ᱟᱵᱚ ᱢᱟᱹᱱᱢᱤᱭᱟᱜ ᱵᱷᱩᱞ ᱛᱟᱦᱮᱸ ᱠᱟᱱᱟ ᱥᱮ ᱴᱨᱮᱱ ᱰᱨᱟᱭᱵᱷᱟᱨᱟᱜ ᱵᱷᱩᱞ ᱛᱟᱦᱮᱸ ᱠᱟᱱᱟ ᱥᱮ ᱢᱟᱱᱮ ᱞᱚᱠᱳ ᱯᱟᱭᱞᱚᱴᱟᱜ ᱥᱮ ᱩᱱᱤ ᱜᱮᱴ ᱠᱤᱯᱟᱨᱟᱜ ᱵᱷᱩᱞ ᱛᱟᱦᱮᱸ ᱠᱟᱱᱟ, ᱚᱠᱚᱭᱟᱜ ᱵᱷᱩᱞ? ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾